ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱵᱟᱵᱟ ᱛᱤᱞᱠᱟᱹ ᱢᱟᱹᱡᱷᱤᱭᱟᱜ ᱯᱟᱹᱥᱤ ᱫᱚ ᱚᱠᱟ ᱥᱟᱞ ᱨᱮ ᱦᱩᱭ ᱞᱮᱱᱟ? ᱛᱮᱞᱟ, 1785 ᱥᱟᱞ ᱨᱮ ᱦᱩᱭ ᱞᱮᱱᱟ᱾ ᱥᱤᱫᱩ ᱠᱟᱹᱱᱦᱩ ᱛᱟᱹᱠᱤᱱ ᱨᱤᱱ ᱮᱸᱜᱟᱛ ᱧᱩᱛᱩᱢ ᱫᱚ ᱪᱮᱫ? ᱛᱮᱞᱟ, ᱥᱩᱜᱤ ᱢᱩᱨᱢᱩ᱾ ᱥᱮᱸᱫᱽᱨᱟ ᱵᱚᱸᱜᱟ ᱫᱚ ᱚᱠᱚᱭᱮ ᱫᱮᱵᱟ ᱥᱮᱵᱟᱭᱮᱭᱟ? ᱛᱮᱞᱟ, ᱠᱩᱰᱟᱹᱢ ᱱᱟᱭᱠᱮ ᱫᱮᱵᱟ ᱥᱮᱵᱟᱭᱮᱭᱟ᱾ ᱚᱠᱟ ᱵᱷᱤᱴᱟᱢᱤᱱ ᱚᱵᱷᱟᱵ ᱛᱮ ᱞᱟᱡ ᱨᱮ ᱫᱷᱤᱨᱤ ᱦᱩᱭᱩᱜᱼᱟ? ᱛᱮᱞᱟ, ᱵᱷᱤᱴᱟᱢᱤᱱ ᱮ ᱚᱵᱷᱟᱵ ᱛᱮ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱪᱟᱹᱫ ᱪᱷᱟᱯᱟ ᱥᱚᱫᱚᱨ ᱯᱩᱛᱷᱤ ᱧᱩᱛᱩᱢ? ᱛᱮᱞᱟ, ᱨᱟᱜ ᱟᱸᱫᱳᱲ᱾ ᱵᱷᱟᱨᱚᱛ ᱫᱤᱥᱚᱢ ᱫᱚ ᱥᱟᱱᱛᱟᱲ ᱛᱮ ᱪᱮᱫ ᱫᱤᱥᱚᱢ ᱵᱚᱱ ᱢᱮᱛᱟᱜᱼᱟ? ᱛᱮᱞᱟ, ᱥᱤᱧᱚᱛ ᱫᱤᱥᱚᱢ ᱵᱚᱱ ᱢᱮᱛᱟᱜᱼᱟ᱾ ᱨᱚᱵᱤᱵᱟᱨ ᱫᱚ ᱥᱟᱱᱛᱟᱲᱤ ᱛᱮ ᱪᱮᱫ ᱵᱚᱱ ᱢᱮᱛᱟᱜᱼᱟ? ᱛᱮᱞᱟ, ᱥᱤᱸᱜᱮ ᱢᱟᱦᱟ ᱵᱚᱱ ᱢᱮᱛᱟᱜᱼᱟ᱾ ᱟᱡᱚᱫᱤᱭᱟᱹ ᱵᱩᱨᱩ ᱫᱚ ᱚᱠᱟ ᱡᱮᱞᱟ ᱨᱮ ᱢᱮᱱᱟᱜᱼᱟ? ᱛᱮᱞᱟ, ᱯᱩᱨᱩᱞᱤᱭᱟᱹ ᱡᱮᱞᱟ ᱨᱮ ᱢᱮᱱᱟᱜᱼᱟ᱾ ᱚᱠᱟ ᱚᱠᱟ ᱪᱟᱸᱫᱳ ᱨᱮ ᱵᱟᱯᱞᱟ ᱠᱟᱹᱢᱤ ᱦᱚᱨᱟ ᱵᱟᱝ ᱵᱚ ᱥᱟᱵᱟ? ᱛᱮᱞᱟ, ᱵᱷᱟᱫᱚᱨ ᱟᱨ ᱯᱩᱥ᱾ ᱥᱟᱱᱛᱟᱲ ᱦᱚᱯᱚᱱ ᱠᱚᱭᱤᱡ ᱟᱹᱭᱩᱨᱤᱭᱟᱹ ᱵᱚᱸᱜᱟ ᱫᱚ ᱚᱠᱚᱭ? ᱛᱮᱞᱟ, ᱞᱤᱴᱟᱹ ᱜᱚᱸᱥᱟᱭ᱾ ᱤᱱᱟᱹ ᱛᱟᱭᱚᱢ ᱥᱟᱠᱨᱟᱛ ᱯᱟᱨᱟᱵᱽ ᱫᱚ ᱛᱤᱱᱟᱹᱜ ᱫᱤᱱ ᱠᱚ ᱢᱟᱱᱟᱣᱟ? ᱛᱮᱞᱟ, ᱯᱮ ᱢᱟᱦᱟ ᱠᱚ ᱢᱟᱱᱟᱣᱟ᱾ ᱥᱟᱱᱛᱟᱲ ᱠᱚᱣᱟᱜ ᱡᱟᱹᱛᱤᱭᱟᱹᱨᱤ ᱥᱟᱠᱟᱢ ᱫᱚ ᱚᱠᱟ? ᱛᱮᱞᱟ, ᱥᱟᱨᱡᱚᱢ ᱥᱟᱠᱟᱢ᱾ ᱪᱷᱚᱛᱚᱨᱯᱚᱛᱤ ᱨᱟᱯᱟᱡᱽ ᱜᱟᱭᱟᱱ ᱯᱩᱛᱷᱤ ᱫᱚ ᱚᱠᱚᱭᱮ ᱚᱞ ᱟᱠᱟᱫᱟᱭ? ᱛᱮᱞᱟ, ᱥᱮᱢ ᱥᱩᱱᱫᱚᱨ ᱦᱮᱢᱵᱨᱚᱢᱮ ᱚᱞ ᱟᱠᱟᱫᱟ᱾ ᱚᱱᱚᱞᱤᱭᱟᱹ ᱰᱚᱠᱴᱚᱨ ᱫᱷᱤᱨᱮᱱᱫᱨᱚᱱᱟᱛᱷ ᱵᱟᱥᱠᱮ ᱫᱚ ᱚᱠᱟ ᱥᱟᱞ ᱨᱮᱭ ᱡᱟᱱᱟᱢ ᱟᱠᱟᱱᱟ? ᱛᱮᱞᱟ, 1930 ᱥᱟᱞ ᱨᱮ᱾ ᱚᱱᱚᱞᱤᱭᱟᱹ ᱯᱨᱚᱯᱷᱮᱥᱚᱨ ᱫᱤᱜᱚᱢᱵᱚᱨ ᱦᱟᱸᱥᱫᱟ ᱫᱚ ᱛᱤᱱᱟᱹᱜ ᱥᱟᱞ ᱨᱮ ᱟᱢᱵᱮᱫᱠᱚᱨ ᱯᱷᱮᱞᱳᱥᱤᱯ ᱥᱤᱨᱯᱟᱹᱭ ᱧᱟᱢ ᱟᱠᱟᱫᱟ? ᱛᱮᱞᱟ, 1993 ᱥᱟᱞ ᱨᱮ ᱧᱟᱢ ᱟᱠᱟᱫᱟ᱾ ᱥᱟᱶᱦᱮᱫ ᱫᱚ ᱛᱤᱱᱟᱹᱜ ᱛᱮ ᱦᱟᱹᱴᱤᱧ ᱜᱟᱱᱚᱜᱼᱟ? ᱛᱮᱞᱟ, ᱵᱟᱨ ᱛᱮ ᱦᱟᱹᱴᱤᱧ ᱜᱟᱱᱚᱜᱼᱟ᱾ ᱥᱟᱹᱫᱷᱩ ᱨᱟᱢᱪᱟᱸᱫᱽ ᱚᱱᱚᱞ ᱢᱟᱞᱟ ᱫᱚ ᱚᱠᱚᱭᱮ ᱪᱷᱟᱯᱟ ᱥᱚᱫᱚᱨ ᱟᱠᱟᱫᱟ? ᱛᱮᱞᱟ, ᱯᱚᱥᱪᱤᱢ ᱵᱚᱝᱜᱚ ᱥᱚᱨᱠᱟᱨ᱾ ᱥᱟᱱᱛᱟᱲᱤ ᱥᱟᱶᱦᱮᱫ ᱱᱟᱜᱟᱢ ᱨᱮ ᱯᱩᱭᱞᱩ ᱯᱟᱛᱷᱟᱢ ᱫᱚ ᱚᱠᱟ ᱠᱟᱱᱟ? ᱛᱮᱞᱟ, ᱦᱚᱲ ᱦᱚᱯᱚᱱ ᱨᱮᱱ ᱯᱮᱲᱟ᱾ ᱜᱩᱨᱩ ᱜᱚᱢᱠᱮᱭᱟᱜ ᱯᱩᱭᱞᱩ ᱩᱛᱟᱹᱨ ᱚᱞ ᱯᱩᱛᱷᱤ ᱫᱚ ᱪᱮᱫ ᱠᱟᱱᱟ? ᱛᱮᱞᱟ, ᱦᱚᱲ ᱥᱮᱨᱮᱧ᱾ ᱥᱟᱱᱛᱟᱲᱤ ᱚᱞ ᱥᱟᱶᱦᱮᱫ ᱫᱚ ᱛᱤᱱᱟᱹᱜ ᱛᱮ ᱦᱟᱹᱴᱤᱧ ᱜᱟᱱᱚᱜᱼᱟ? ᱛᱮᱞᱟ, ᱮᱭᱟᱭ ᱛᱮ ᱦᱟᱹᱴᱤᱧ ᱜᱟᱱᱚᱜᱼᱟ᱾ ᱦᱟᱲᱢᱟᱥ ᱵᱷᱤᱞᱮᱡᱽ ᱯᱩᱛᱷᱤ ᱫᱚ ᱚᱠᱟ ᱥᱟᱛᱟᱢ ᱵᱟᱵᱚᱫ ᱛᱮ ᱚᱞ ᱟᱠᱟᱱᱟ? ᱛᱮᱞᱟ, ᱥᱤᱫᱩ ᱠᱟᱹᱱᱦᱩ ᱥᱟᱱᱛᱟᱲ ᱦᱩᱞ ᱵᱟᱵᱚᱫ ᱛᱮ᱾ ᱵᱷᱩᱨᱠᱟᱹ ᱤᱯᱤᱞ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱞ ᱠᱟᱱᱟ᱾ ᱯᱮᱲᱟ ᱦᱚᱲ ᱯᱟᱛᱷᱟᱢ ᱫᱚ ᱚᱠᱟ ᱥᱟᱞ ᱠᱷᱚᱱ ᱩᱪᱷᱟᱹᱱᱚᱜ ᱠᱟᱱᱟ? ᱛᱮᱞᱟ, 1920 ᱥᱟᱞ ᱠᱷᱚᱱ᱾ ᱦᱚᱲ ᱥᱮᱨᱮᱧ ᱯᱩᱛᱷᱤ ᱨᱮ ᱛᱤᱱᱟᱹᱜ ᱜᱚᱴᱟᱝ ᱥᱮᱨᱮᱧ ᱢᱮᱱᱟᱜᱼᱟ? ᱛᱮᱞᱟ, 1676ᱴᱤ᱾ ᱦᱟᱲᱢᱟᱥ ᱵᱷᱤᱞᱮᱡᱽ ᱯᱩᱛᱷᱤ ᱚᱠᱚᱭ ᱵᱟᱝᱞᱟ ᱛᱮ ᱛᱚᱨᱡᱚᱢᱟ ᱟᱠᱟᱫᱟᱭ? ᱛᱮᱞᱟ, ᱥᱩᱵᱚᱞ ᱢᱟᱨᱰᱤ ᱵᱟᱝᱞᱟ ᱛᱮ ᱛᱚᱨᱡᱚᱢᱟ ᱟᱠᱟᱫᱟᱭ᱾ ᱱᱮᱠᱥᱴ ᱠᱚᱥᱪᱮᱱ, ᱥᱟᱱᱛᱟᱲᱟᱜ ᱢᱟᱭᱟᱢ ᱫᱚ ᱫᱟᱨᱦᱟ ᱫᱟᱜ ᱵᱟᱨᱟᱵᱟᱨᱤ ᱚᱠᱚᱭᱟᱜ ᱠᱟᱛᱷᱟ ᱠᱟᱱᱟ? ᱛᱮᱞᱟ, ᱵᱟᱵᱟ ᱛᱤᱞᱠᱟᱹᱣᱟᱜ᱾ ᱞᱤᱯᱤ ᱠᱟᱴᱟ ᱡᱚᱨᱚᱱ ᱡᱚᱨᱚᱱ, ᱞᱤᱯᱤ ᱠᱟᱴᱟ ᱫᱚ ᱪᱮᱫ? ᱛᱮᱞᱟ, ᱵᱤᱞᱤ ᱢᱟᱹᱨᱤᱪ᱾ ᱴᱷᱚᱠᱚ ᱫᱚ ᱪᱮᱫ ᱠᱟᱱᱟ? ᱛᱮᱞᱟ, ᱜᱩᱰᱩ ᱥᱟᱥᱟᱵᱟ᱾ ᱴᱷᱚᱠᱚ ᱫᱚ ᱪᱮᱫ ᱛᱮᱠᱚ ᱵᱮᱱᱟᱣᱟ? ᱛᱮᱞᱟ, ᱢᱟᱫ ᱛᱮᱠᱚ ᱵᱮᱱᱟᱣᱟ᱾ ᱥᱟᱭᱟᱨᱟ ᱫᱚ ᱚᱠᱟ ᱨᱮᱠᱚ ᱚᱰᱟᱣᱟ? ᱛᱮᱞᱟ, ᱯᱤᱰᱷᱟᱹ ᱨᱮ᱾ ᱠᱟᱹᱠᱤ ᱜᱚᱜᱚ ᱴᱷᱩᱴᱠᱤ ᱡᱚᱱᱚᱜ ᱚᱠᱚᱭᱟᱜ ᱚᱞ ᱯᱚᱛᱚᱵ? ᱛᱮᱞᱟ, ᱵᱷᱚᱸᱡᱽᱨᱟᱭ ᱦᱮᱢᱵᱨᱚᱢᱟᱜ᱾ ᱵᱟᱹᱡᱟᱹᱞ ᱰᱩᱝᱨᱤ ᱫᱚ ᱚᱠᱟ ᱡᱮᱞᱟ ᱨᱮ ᱢᱮᱱᱟᱜᱼᱟ? ᱛᱮᱞᱟ, ᱜᱳᱰᱰᱟ ᱡᱮᱞᱟ ᱨᱮ᱾ ᱞᱟᱝᱛᱤᱛᱤ ᱫᱚ ᱚᱠᱚᱭᱟᱜ ᱵᱟᱦᱱᱟ ᱧᱩᱛᱩᱢ? ᱛᱮᱞᱟ ᱢᱚᱫᱚᱱ ᱢᱳᱦᱚᱱ ᱢᱩᱨᱢᱩᱣᱟᱜ ᱵᱟᱦᱱᱟ ᱧᱩᱛᱩᱢ ᱠᱟᱱᱟ᱾ ᱥᱟᱱᱛᱟᱞᱤ ᱣᱟᱨᱞᱰ ᱵᱷᱤᱭᱩ ᱚᱠᱚᱭᱟᱜ ᱚᱞ ᱠᱟᱱᱟ? ᱛᱮᱞᱟ ᱢᱤᱛᱟ ᱢᱮᱛᱷᱤᱭᱩᱨ᱾ ᱛᱚᱯᱟ ᱱᱮᱢᱟᱪᱟᱨ ᱫᱚ ᱚᱠᱟ ᱡᱟᱹᱛᱤ ᱠᱚᱣᱟᱜ ᱠᱟᱱᱟ? ᱛᱮᱞᱟ ᱢᱩᱱᱰᱟ ᱡᱟᱹᱛᱤ ᱠᱚᱣᱟᱜ᱾ ᱪᱟᱪᱚᱰᱤᱰᱤ ᱠᱟᱵᱭᱚ ᱜᱨᱚᱱᱛᱷᱚ ᱫᱚ ᱚᱠᱚᱭᱟᱜ ᱚᱞ ᱠᱟᱱᱟ? ᱛᱮᱞᱟ ᱵᱷᱚᱡᱽᱨᱟᱭ ᱦᱮᱢᱵᱨᱚᱢᱟᱜ ᱚᱞ ᱠᱟᱱᱟ᱾ ᱛᱮᱵᱷᱟᱜᱟ ᱟᱱᱫᱳᱞᱚᱱ ᱨᱮ ᱥᱚᱦᱤᱫ ᱞᱮᱱ ᱢᱤᱫ ᱛᱤᱨᱞᱟᱹ ᱦᱚᱯᱚᱱ? ᱛᱮᱞᱟ ᱨᱟᱫᱷᱚᱱᱤ ᱦᱮᱢᱵᱨᱚᱢ᱾ ᱵᱟᱨᱤᱯᱟᱫᱟ ᱦᱟᱭ ᱥᱠᱩᱞ ᱨᱮᱭᱟᱜ ᱱᱟᱦᱟᱜ ᱧᱩᱛᱩᱢ? MKC ᱦᱟᱭ ᱥᱠᱩᱞ᱾ UC ᱢᱟᱱᱰᱤ ᱥᱢᱨᱤᱛᱤ ᱯᱩᱨᱚᱥᱠᱟᱨ ᱯᱩᱭᱞᱟᱹ ᱦᱟᱢᱮᱴᱤᱭᱟᱹ? ᱛᱮᱞᱟ ᱞᱟᱝᱛᱤᱛᱤ ᱠᱤᱥᱠᱩ᱾ ᱢᱩᱨᱩᱫ ᱵᱟᱦᱟ ᱥᱟᱶ ᱛᱩᱞᱩᱡ ᱢᱮᱱᱟᱜᱼᱟ? ᱛᱮᱞᱟ ᱠᱟᱹᱯᱤ ᱨᱮᱭᱟᱜ᱾ ᱠᱩᱠᱞᱤ, ᱞᱚᱵᱚᱭ ᱠᱟᱛᱷᱟ ᱡᱚᱯᱲᱟᱣ ᱢᱮᱱᱟᱜᱼᱟ? ᱛᱮᱞᱟ ᱫᱟᱸᱥᱟᱭ ᱥᱟᱶ᱾ ᱵᱷᱟᱨᱚᱛ ᱫᱤᱥᱚᱢ ᱨᱮ ᱥᱟᱱᱛᱟᱞᱤ ᱯᱟᱹᱨᱥᱤ ᱨᱮᱭᱟᱜ ᱴᱷᱟᱶ 103 ᱨᱮ ᱴᱷᱟᱶ ᱢᱮᱱᱟᱜᱼᱟ᱾ ᱵᱤᱨᱥᱟ ᱢᱩᱱᱰᱟ ᱫᱚ ᱛᱤᱥᱮ ᱡᱟᱱᱟᱢ ᱟᱠᱟᱱᱟ? ᱛᱮᱞᱟ 1875 ᱥᱟᱞ ᱨᱮᱭᱟᱜ 15 November. The Indian's first freedom fighter ᱫᱚ ᱚᱠᱚᱭ ᱵᱚ ᱢᱮᱛᱟᱭ ᱠᱟᱱᱟ? ᱛᱮᱞᱟ ᱛᱤᱞᱠᱟᱹ ᱢᱩᱨᱢᱩ᱾ ᱞᱮᱰᱤ ᱴᱟᱨᱡᱟᱱ ᱫᱚ ᱚᱠᱚᱭ ᱠᱚ ᱢᱮᱛᱟᱭ ᱠᱟᱱᱟ? ᱛᱮᱞᱟ ᱪᱟᱢᱤ ᱢᱩᱨᱢᱩ ᱠᱚ ᱢᱮᱛᱟᱭ ᱠᱟᱱᱟ᱾ ᱡᱟᱦᱮᱨ ᱵᱩᱴᱟᱹ ᱠᱷᱚᱱ ᱯᱷᱟᱨᱟᱠ ᱧᱚᱜ ᱨᱮ ᱚᱠᱚᱭᱴᱟᱜ ᱵᱚᱸᱜᱟ ᱵᱚᱱ ᱫᱮᱵᱟ ᱥᱮᱵᱟᱭᱮᱭᱟ? ᱛᱮᱞᱟ ᱜᱚᱸᱥᱟᱭ ᱮᱨᱟ ᱵᱚᱱ ᱫᱮᱵᱟ ᱥᱮᱵᱟᱭᱮᱭᱟ᱾ ᱯᱷᱩᱴᱵᱚᱞ ᱜᱳᱞ ᱯᱳᱥᱴ ᱨᱮᱭᱟᱜ ᱠᱨᱚᱥ ᱵᱟᱨ ᱚᱛ ᱠᱷᱚᱱ ᱛᱤᱱᱟᱹᱜ ᱩᱥᱩᱞ ᱛᱟᱦᱮᱱᱟ? 2.44 ᱢᱤᱴᱟᱨ᱾ ᱫᱟᱢᱯᱟᱲᱟ ᱫᱚ ᱚᱠᱟᱨᱮ? ᱛᱮᱞᱟ ᱥᱤᱝᱵᱷᱩᱢ ᱨᱮ᱾ ᱥᱩᱠᱨᱤ ᱦᱟᱨᱟ ᱯᱩᱨᱟᱹᱜ ᱠᱚ ᱛᱤᱱᱟᱹᱜ ᱫᱤᱱ ᱥᱚᱢᱚᱭ ᱞᱟᱜᱟᱣ ᱠᱚᱣᱟ? ᱛᱮᱞᱟ 110 ᱫᱤᱱ ᱞᱟᱜᱟᱣ ᱠᱚᱣᱟ᱾ ᱨᱟᱱᱩ ᱵᱮᱱᱟᱣ ᱨᱮᱱᱟᱜ ᱢᱤᱫᱴᱟᱝ ᱩᱯᱟᱫᱟᱱ? ᱦᱮᱸᱡᱮᱫ᱾ ᱵᱤᱱᱛᱤ ᱠᱚ ᱢᱩᱫᱽᱨᱮ ᱵᱟᱹᱲᱛᱤ ᱠᱟᱭᱛᱮ ᱟᱫ ᱤᱫᱤ ᱟᱠᱟᱱᱟ? ᱛᱮᱞᱟ ᱪᱷᱟᱹᱴᱭᱟᱹᱨ ᱵᱤᱱᱛᱤ᱾ ᱠᱟᱹᱱᱩ ᱫᱚ ᱛᱤᱥ ᱠᱚ ᱯᱷᱟᱹᱥᱤ ᱞᱮᱫᱮᱭᱟ? ᱛᱮᱞᱟ 1856 ᱥᱟᱞ ᱨᱮᱭᱟᱜ 23 ᱯᱷᱮᱵᱽᱨᱩᱣᱟᱨᱤ᱾ ᱯᱷᱟᱹᱥᱤ ᱠᱷᱩᱱᱴᱤ ᱨᱮ ᱠᱟᱹᱱᱩ ᱫᱚ ᱛᱤᱱ ᱜᱷᱟᱹᱲᱤᱡ ᱠᱚ ᱡᱷᱤᱞᱟᱹ ᱫᱚᱦᱚ ᱞᱮᱫᱮᱭᱟ? ᱛᱮᱞᱟ 45 ᱴᱤᱲᱤᱡ᱾ ᱢᱟᱜᱽ ᱥᱤᱢ ᱫᱚ ᱚᱠᱚᱭᱮ ᱵᱚᱸᱜᱟ ᱵᱩᱨᱩᱭᱟ? ᱛᱮᱞᱟ ᱱᱟᱭᱠᱮ ᱵᱚᱸᱜᱟ ᱵᱩᱨᱩᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾